ᱟᱫᱚ ᱥᱟᱞᱠᱷᱟᱱ ᱢᱩᱨᱢᱩᱣᱟᱜ ᱫᱚᱞᱮ ᱵᱟᱲᱟᱭᱟ ᱡᱮ ᱡᱟᱦᱟᱸᱭ ᱦᱚᱲ ᱟᱹᱫᱤᱵᱟᱹᱥᱤ ᱵᱚᱭᱦᱟ ᱠᱚᱣᱟᱜ, ᱢᱟᱱᱮ ᱡᱟᱦᱟᱸ ᱡᱮ ᱜᱤᱫᱽᱨᱟᱹ ᱠᱚ ᱦᱩᱰᱤᱧ ᱥᱚᱢᱚᱭ ᱨᱮ ᱱᱤᱡᱮᱨ ᱚᱱᱮ ᱟᱭᱳᱣᱟᱜ ᱛᱚᱣᱟ ᱱᱩᱱᱩ, ᱚᱱᱟ ᱛᱚᱣᱟ ᱠᱚᱠᱚ ᱜᱮᱫ ᱜᱤᱰᱤ ᱠᱟᱜ ᱱᱟ᱾ ᱟᱨ ᱠᱚᱲᱟ ᱦᱚᱯᱚᱱᱟᱜ ᱡᱟᱦᱟᱸ ᱞᱤᱝᱜᱚ ᱠᱚ ᱢᱮᱱᱮᱜᱼᱟ, ᱞᱤᱝᱜᱚ ᱠᱚ ᱜᱮᱫ ᱜᱤᱰᱤ ᱠᱮᱜᱼᱟ ᱟᱨ ᱚᱱᱠᱟ ᱠᱟᱛᱮ ᱴᱩᱠᱲᱟᱹ ᱠᱟᱛᱮ ᱠᱚ ᱜᱤᱰᱤ ᱠᱮᱫ ᱠᱚᱣᱟ᱾ ᱤᱱᱟᱹᱠᱷᱟᱱ ᱱᱚᱣᱟ ᱫᱚ ᱪᱮᱫ ᱠᱟᱨᱣᱟᱭ ᱛᱟᱦᱮᱸ ᱠᱟᱱᱟ ᱟᱨ ᱪᱮᱫᱟᱜ ᱥᱟᱞᱠᱷᱟᱱ ᱢᱩᱨᱢᱩ ᱱᱚᱣᱟ ᱨᱮ ᱛᱷᱤᱨ ᱮᱱᱟᱭ, ᱵᱮᱠ ᱢᱟᱨᱟᱣ ᱠᱮᱜᱼᱟ? ᱛᱚ ᱟᱹᱰᱤᱜᱟᱱ ᱥᱟᱣᱟᱞ ᱢᱮᱱᱟᱜᱼᱟ᱾ ᱪᱚᱞᱚ, ᱩᱱᱤ ᱫᱚ ᱵᱮᱠᱛᱤᱜᱚᱛ ᱨᱮ ᱵᱟᱵᱚᱱ ᱪᱟᱞᱟᱜᱼᱟ᱾ ᱢᱟᱢᱞᱟ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ ᱨᱮ ᱥᱟᱞᱠᱷᱟᱱ ᱢᱩᱨᱢᱩ ᱵᱟᱭ ᱢᱮᱱ ᱫᱟᱲᱮᱭᱟᱜᱼᱟ᱾ ᱡᱟᱦᱟᱸ ᱤᱭᱩᱱᱤᱯᱷᱚᱨᱢ ᱥᱤᱵᱤᱞ ᱠᱳᱰ, ᱮᱱᱠᱷᱟᱱ ᱱᱚᱣᱟ ᱨᱮᱱᱟᱜ ᱢᱤᱫᱴᱟᱝ ᱦᱚᱸ ᱪᱮᱫ ᱯᱷᱟᱭᱫᱟ ᱵᱟᱹᱪᱩᱜ ᱟᱱᱟ? ᱢᱚᱴᱮ ᱵᱟᱹᱱᱩᱜ ᱟᱱᱟ, ᱢᱚᱴᱮ ᱵᱟᱹᱱᱩᱜ ᱟᱱᱟ ᱱᱚᱣᱟ ᱨᱮᱱᱟᱜ ᱯᱷᱟᱭᱫᱟ ᱫᱚ᱾ ᱱᱚᱣᱟ ᱨᱮᱱᱟᱜ ᱯᱷᱟᱭᱫᱟ ᱫᱚ ᱟᱵᱚ ᱞᱟᱹᱜᱤᱫ ᱫᱚ ᱵᱟᱝᱟ, ᱩᱱᱠᱩ ᱠᱚᱨᱯᱳᱨᱮᱴ ᱠᱚᱣᱟᱜ ᱠᱟᱱᱟ᱾ ᱪᱮᱫᱟᱜ ᱥᱮ ᱩᱱᱤ ᱫᱚ ᱫᱷᱚᱨᱚᱢ ᱥᱟᱶ ᱦᱚᱸ ᱢᱚᱛᱞᱚᱵ ᱵᱟᱹᱱᱩᱜ ᱟᱱᱟ, ᱩᱱᱤ ᱫᱚ ᱠᱳᱱᱳ ᱮᱠᱴ ᱥᱟᱶ ᱦᱚᱸ ᱢᱚᱛᱞᱚᱵ ᱵᱟᱹᱱᱩᱜ ᱟᱱᱟ᱾ ᱩᱱᱤ ᱫᱚ ᱠᱮᱵᱚᱞ ᱟᱨ ᱠᱮᱵᱚᱞ ᱯᱩᱭᱥᱟᱹ ᱠᱟᱢᱟᱣ ᱞᱟᱹᱜᱤᱫ ᱛᱮᱜᱮ ᱱᱚᱰᱮ ᱫᱚ ᱩᱱᱤ ᱫᱚ ᱱᱚᱣᱟ ᱠᱚ ᱟᱡ ᱱᱚᱣᱟ ᱥᱚᱲᱭᱚᱱᱛᱨᱚ ᱦᱚᱪᱚᱭᱮᱫᱼᱟ᱾ ᱪᱮᱫᱟᱜ ᱥᱮ ᱢᱮᱱ ᱟᱠᱚ, ᱡᱟᱦᱟᱸᱭᱟᱜ ᱴᱟᱠᱟ ᱢᱮᱱᱟᱜᱼᱟ, ᱩᱱᱤ ᱫᱚ ᱡᱮᱛᱮᱭᱟᱜ ᱮ ᱪᱮᱠᱟ ᱫᱟᱲᱮᱭᱟᱜᱼᱟ᱾ ᱟᱨ ᱴᱟᱠᱟ ᱟᱱ ᱦᱚᱲ ᱜᱮ ᱛᱮᱦᱮᱧ ᱯᱚᱞᱤᱴᱤᱥᱤᱭᱟᱱ ᱠᱚᱠᱚ ᱱᱚᱣᱟ ᱠᱚ ᱯᱞᱟᱱ ᱟᱠᱚ ᱠᱟᱱᱟ, ᱱᱚᱣᱟ ᱠᱚ ᱞᱟᱹᱭ ᱟᱠᱚ ᱠᱟᱱᱟ ᱡᱮ ᱱᱚᱣᱟ ᱱᱚᱝᱠᱟᱭ ᱯᱮ, ᱱᱚᱣᱟ ᱱᱚᱝᱠᱟ ᱞᱮᱠᱷᱟᱱ ᱟᱞᱮᱭᱟᱜ ᱱᱚᱣᱟ ᱞᱟᱵᱷ ᱦᱩᱭᱩᱜᱼᱟ, ᱟᱞᱮ ᱱᱚᱣᱟ ᱞᱟᱵᱷ ᱞᱮᱠᱷᱟᱱ ᱞᱮ ᱟᱯᱮ ᱱᱚᱣᱟ ᱞᱮ ᱦᱟᱹᱴᱤᱧ ᱟᱯᱮᱭᱟ᱾ ᱚᱱᱟ ᱠᱟᱱᱟ᱾ ᱮᱠᱟᱞ᱾ ᱜᱚᱝᱠᱮ, ᱛᱮᱦᱮᱧ ᱡᱟᱦᱟᱸ ᱞᱮᱠᱟ ᱧᱮᱞᱚᱜ ᱠᱟᱱᱟ, ᱥᱟᱞᱠᱷᱟᱱ ᱢᱩᱨᱢᱩ ᱜᱚᱝᱠᱮ ᱢᱟ ᱱᱚᱣᱟᱭ ᱢᱮᱱ ᱮᱫᱟᱭ ᱡᱮ ᱩᱱᱤ ᱥᱟᱯᱳᱨᱴ ᱦᱚᱸ ᱵᱟᱭ ᱥᱟᱯᱳᱨᱴ ᱮᱫᱟᱭ, ᱵᱤᱨᱳᱫᱷ ᱦᱚᱸ ᱵᱟᱭ ᱵᱤᱨᱳᱫᱷ ᱮᱫᱟᱭ᱾ ᱵᱤᱞᱠᱩᱞ, ᱵᱤᱞᱠᱩᱞ, ᱟᱹᱵᱤᱱ ᱱᱚᱣᱟ ᱴᱷᱤᱠ ᱵᱤᱱ ᱥᱟᱵ ᱟᱠᱟᱫ᱾ ᱥᱟᱞᱠᱷᱟᱱ ᱢᱩᱨᱢᱩ ᱛᱮᱦᱮᱧ ᱟᱹᱞᱤᱧ ᱟᱹᱰᱤ ᱜᱟᱱ ᱞᱤᱧ ᱯᱳᱥᱴ ᱟᱠᱟᱫᱼᱟ, ᱫᱤᱱ ᱞᱤᱧ, ᱛᱮᱦᱮᱧ ᱦᱚᱸᱞᱤᱧ ᱯᱳᱥᱴ ᱟᱠᱟᱫᱼᱟ ᱠᱤ ᱥᱟᱞᱠᱷᱟᱱ ᱢᱩᱨᱢᱩ ᱛᱮᱦᱮᱧ ᱩᱱᱤ ᱢᱮᱱᱮᱫᱼᱟᱭ, ᱠᱳᱞᱠᱟᱛᱟ ᱨᱮ ᱢᱮᱱ ᱠᱮᱜᱼᱟᱭ 30 ᱡᱩᱱ ᱦᱤᱞᱳᱜ ᱡᱮ ᱤᱧ ᱫᱚ ᱤᱭᱩᱱᱤᱯᱷᱚᱨᱢ ᱥᱤᱵᱤᱞ ᱠᱳᱰ ᱢᱟᱢᱞᱟ ᱨᱮᱫᱚ ᱪᱮᱫ ᱦᱚᱸ ᱵᱟᱹᱧ ᱢᱮᱱᱟ, ᱵᱤᱨᱳᱫᱷ ᱨᱮᱦᱚᱸ ᱵᱟᱝᱟ, ᱥᱟᱯᱳᱨᱴ ᱨᱮᱦᱚᱸ ᱵᱟᱝ᱾ ᱟᱹᱠᱷᱤᱨ ᱪᱮᱫᱟᱜ? ᱟᱢ ᱡᱩᱫᱤ ᱥᱟᱨᱱᱟᱢ ᱠᱚᱠᱚᱭ ᱠᱟᱱᱟ, ᱩᱭᱦᱟᱹᱨ ᱢᱮ, ᱤᱭᱩᱱᱤᱯᱷᱚᱨᱢ ᱥᱤᱵᱤᱞ ᱠᱳᱰ ᱦᱮᱡ ᱞᱮᱱᱠᱷᱟᱱ ᱥᱟᱨᱱᱟ ᱦᱚᱸ ᱛᱟᱹᱵᱤᱱ ᱵᱟᱭ ᱧᱟᱢᱟ, ᱥᱟᱨᱱᱟ ᱦᱚᱸ ᱛᱟᱹᱵᱤᱱ ᱵᱟᱭ ᱞᱟᱹᱜᱩᱜᱼᱟ᱾ ᱤᱱᱟᱹ ᱠᱷᱟᱱ ᱟᱹᱵᱤᱱᱟᱜ ᱥᱟᱨᱱᱟ ᱰᱤᱢᱟᱱᱰ ᱨᱮᱱᱟᱜ ᱦᱚᱲ, ᱢᱟᱱᱮ, ᱤᱥᱠᱟ ᱢᱚᱛᱞᱚᱵ ᱦᱚᱲ ᱵᱤᱱ ᱰᱟᱭᱵᱷᱟᱨᱴ ᱮᱫ ᱠᱚᱣᱟ, ᱦᱚᱲ ᱵᱤᱱ ᱰᱤᱵᱷᱟᱭᱤᱰ ᱮᱫ ᱠᱚᱣᱟ᱾ ᱛᱮᱦᱮᱧ ᱥᱟᱞᱠᱷᱟᱱ ᱢᱩᱨᱢᱩᱣᱟᱜ ᱢᱤᱫᱴᱤᱡ ᱡᱤᱱᱤᱥ ᱟᱹᱵᱤᱱ ᱞᱤᱧ ᱞᱟᱹᱭ ᱟᱹᱵᱤᱱ ᱠᱟᱱᱟ, ᱩᱱᱤᱭᱟᱜ ᱟᱹᱵᱤᱱ ᱞᱤᱧ ᱠᱞᱟᱨᱤᱯᱷᱟᱭ ᱟᱹᱵᱤᱱ ᱠᱟᱱᱟ᱾ ᱥᱟᱞᱠᱷᱟᱱ ᱢᱩᱨᱢᱩ ᱥᱟᱶ ᱫᱚ ᱟᱹᱞᱤᱧ 2009 ᱦᱟᱹᱨᱤᱡ ᱞᱤᱧ ᱛᱟᱦᱮᱸᱭᱟ, ᱢᱟᱱᱮ 98 ᱠᱷᱚᱱ᱾ ᱛᱚ ᱩᱱᱤᱭᱟᱜ ᱞᱤᱧ ᱵᱟᱲᱟᱭᱟ, ᱡᱮᱰᱤᱯᱤ ᱟᱡ ᱮ ᱵᱮᱱᱟᱣᱟᱭ ᱯᱟᱨᱴᱤ, ᱟᱡᱟᱜ ᱱᱤᱡᱮ ᱯᱟᱨᱴᱤ ᱥᱮ ᱨᱮᱡᱤᱥᱴᱟᱨᱰ ᱯᱟᱨᱴᱤ, ᱟᱨ ᱚᱱᱟ ᱡᱮᱰᱤᱯᱤ ᱯᱟᱨᱴᱤ ᱛᱟᱦᱮᱱ ᱛᱩᱞᱩᱡ ᱠᱷᱟᱱᱮᱠ ᱵᱤᱮᱥᱯᱤ ᱠᱷᱚᱱ ᱴᱤᱠᱤᱴ ᱮ ᱟᱹᱜᱩᱭᱟ, ᱜᱷᱟᱱᱮ ᱠᱚᱝᱜᱨᱮᱥ ᱠᱷᱚᱱᱮ ᱟᱹᱜᱩᱭᱟ, ᱜᱷᱟᱱᱮ NCP ᱠᱷᱚᱱ ᱴᱤᱠᱤᱴ ᱮ ᱟᱹᱜᱩᱭᱟ᱾ ᱴᱤᱠᱤᱴ ᱥᱩᱢᱩᱝ ᱫᱚ ᱵᱟᱭ ᱟᱹᱜᱩᱭᱟ, ᱴᱤᱠᱤᱴ ᱥᱟᱶᱛᱮ ᱯᱩᱭᱥᱟᱹ ᱦᱚᱸᱭ ᱟᱹᱜᱩᱭᱟ᱾ ᱞᱮᱠᱤᱱ ᱟᱡᱟᱜ JDP ᱠᱷᱚᱱ ᱪᱮᱫᱟᱜ ᱵᱟᱭ ᱛᱤᱸᱜᱩ ᱦᱚᱪᱚᱣᱟᱜᱼᱟ? ᱛᱚ ᱛᱮᱦᱮᱧ ᱥᱟᱞᱠᱷᱟᱱ ᱢᱩᱨᱢᱩ ᱠᱮᱵᱚᱞ ᱟᱨ ᱠᱮᱵᱚᱞ ᱚᱸᱰᱮ ᱜᱮ ᱱᱚᱣᱟ ᱢᱩᱵᱷᱢᱮᱱᱴ ᱮ ᱪᱟᱞᱟᱣᱮᱫᱼᱟ, ᱪᱟᱦᱮ ᱥᱟᱨᱱᱟ ᱨᱮᱱᱟᱜ ᱦᱩᱭᱮᱱ, ᱪᱟᱦᱮ ᱵᱮᱵᱚᱥᱛᱷᱟ ᱯᱚᱨᱤᱵᱚᱨᱛᱚᱱ ᱨᱮᱱᱟᱜ ᱢᱮᱱ ᱵᱮᱱ, ᱪᱟᱦᱮ ᱴᱨᱟᱭᱵᱟᱞ ᱨᱟᱭᱤᱴ ᱨᱮᱱᱟᱜ ᱢᱮᱱ ᱵᱮᱱ, ᱢᱟᱱᱮ ᱡᱟᱦᱟᱸ ᱨᱮ BJP ᱥᱚᱨᱠᱟᱨ ᱵᱟᱹᱱᱩᱜ ᱮᱭᱟ, ᱢᱟᱱᱮ ᱜᱮᱨ BJP ᱥᱚᱨᱠᱟᱨᱟᱜ ᱨᱟᱡᱽ ᱨᱮᱜᱮ ᱱᱩᱭ ᱱᱚᱣᱟ ᱠᱟᱹᱢᱤ ᱦᱚᱨᱟᱭ ᱪᱟᱞᱟᱣ ᱮᱫᱟ᱾ ᱢᱟ ᱱᱟᱦᱟᱜ ᱜᱚᱨ ᱵᱤᱱ, ᱵᱟᱝᱜᱟᱞ TMC ᱥᱚᱨᱠᱟᱨ, ᱡᱷᱟᱲᱠᱷᱚᱸᱰ JMM ᱥᱚᱨᱠᱟᱨ, ᱩᱲᱤᱥᱥᱟ ᱨᱮ BJD ᱥᱚᱨᱠᱟᱨ, ᱩᱲᱤᱥᱥᱟ ᱨᱮᱫᱚ ᱵᱟᱭ ᱪᱟᱞᱟᱣᱟ ᱢᱩᱵᱷᱢᱮᱱᱴ, ᱚᱸᱰᱮ ᱫᱚ BJP alliance ᱠᱟᱱᱟ ᱛᱚ᱾ ᱤᱱᱟᱹᱠᱷᱟᱱ ᱵᱮᱥᱤᱠᱟᱞᱤ ᱱᱩᱭ ᱫᱚ ᱡᱷᱟᱲᱠᱷᱚᱸᱰ ᱟᱨ ᱵᱟᱝᱜᱟᱞ ᱨᱮ ᱯᱷᱳᱠᱟᱥ ᱮᱫᱼᱟ᱾ ᱪᱮᱫᱟᱜ? ᱡᱮ ᱡᱷᱟᱲᱠᱷᱚᱸᱰ ᱨᱮ BJP ᱵᱟᱭ ᱦᱮᱡ ᱟᱠᱟᱱᱟ, ᱛᱚ BJP ᱟᱜ ᱵᱷᱳᱴ ᱵᱮᱝᱠ ᱢᱟᱱᱮ ᱵᱮᱱᱟᱣ ᱞᱟᱹᱜᱤᱫ, ᱟᱨ ᱱᱩᱠᱩᱣᱟᱜ ᱵᱮᱱᱟᱜᱼᱟ᱾ ᱛᱚ JMM ᱟᱨ ᱠᱚᱝᱜᱨᱮᱥ ᱟᱜ ᱵᱷᱳᱴ ᱵᱮᱝᱠ ᱨᱟᱹᱯᱩᱫ ᱠᱟᱛᱮ ᱱᱚᱰᱮ ᱫᱚ BJP ᱠᱮ ᱯᱷᱟᱭᱫᱟ ᱚᱪᱚ ᱞᱟᱹᱜᱤᱫ ᱛᱮ ᱡᱷᱟᱲᱠᱷᱚᱸᱰ ᱨᱮᱱᱟᱜ ᱢᱩᱵᱷᱢᱮᱱᱴ ᱟᱭ, ᱟᱨ ᱵᱟᱝᱜᱟᱞ ᱨᱮ ᱥᱮᱱ ᱠᱟᱛᱮ ᱮ ᱢᱤᱴᱤᱝ ᱟᱭ, ᱛᱟᱠᱤ ᱵᱟᱝᱜᱟᱞ ᱨᱮᱱ ᱦᱚᱲ ᱦᱚᱸᱠᱚ ᱠᱩᱥᱤᱜ ᱢᱟ ᱟᱨ ᱢᱚᱢᱚᱛᱟ ᱵᱮᱱᱟᱨᱡᱤ ᱠᱚ ᱟᱹᱲᱤᱥᱟᱭ ᱢᱟ᱾ ᱱᱚᱣᱟ ᱜᱮ ᱩᱫᱽᱫᱮᱥᱥᱚ ᱫᱚ᱾ ᱯᱚᱞᱤᱴᱤᱠᱥ ᱨᱮᱫᱚ ᱢᱤᱫᱴᱤᱡ ᱡᱤᱱᱤᱥ ᱢᱮᱱᱟᱜᱼᱟ, ᱢᱤᱫᱴᱤᱡ ᱨᱚᱲ ᱢᱮ ᱢᱤᱫ ᱨᱚᱠᱚᱢ ᱟᱨ ᱠᱟᱹᱢᱤ ᱢᱮ ᱮᱴᱟᱜ ᱞᱮᱠᱟ᱾ ᱪᱮᱫᱟᱜ ᱥᱮ ᱡᱮᱛᱮ ᱦᱚᱲ ᱫᱚ ᱯᱚᱞᱤᱴᱤᱠᱟᱞ ᱱᱚᱞᱮᱡᱽ ᱛᱟᱠᱚ ᱵᱟᱹᱱᱩᱜ ᱟᱱᱟ, ᱡᱟᱦᱟᱸ ᱡᱮ ᱰᱤᱯᱞᱳᱢᱟᱥᱤ ᱠᱚ ᱢᱮᱱᱟ᱾ ᱟᱫᱚ ᱥᱟᱞᱠᱷᱟᱱ ᱢᱩᱨᱢᱩᱣᱟᱜ ᱫᱚᱞᱮ ᱵᱟᱲᱟᱭᱟ ᱡᱮ ᱡᱟᱦᱟᱸᱭ ᱦᱚᱲ ᱴᱟᱴᱟ ᱠᱳᱢᱯᱟᱱᱤᱭᱟᱜ ᱢᱤᱫᱴᱤᱡ ᱦᱚᱸ ᱵᱟᱭ ᱵᱤᱨᱳᱫᱟ, ᱴᱟᱴᱟ ᱠᱳᱢᱯᱟᱱᱤ ᱠᱟᱞᱤᱝ ᱱᱚᱜᱚᱨ ᱩᱲᱤᱥᱥᱟ ᱨᱮ 13ᱴᱤ ᱞᱟᱲᱠᱟ ᱠᱚ, ᱞᱟᱲᱠᱟ ᱟᱹᱫᱤᱵᱟᱹᱥᱤ ᱵᱚᱭᱦᱟ ᱠᱚᱣᱟᱜ, ᱢᱟᱱᱮ ᱡᱟᱦᱟᱸ ᱡᱮ ᱜᱤᱫᱽᱨᱟᱹ ᱠᱚ ᱦᱩᱰᱤᱧ ᱥᱚᱢᱚᱭ ᱨᱮ ᱱᱤᱡᱮᱨ ᱚᱱᱮ ᱟᱭᱳᱣᱟᱜ ᱛᱚᱣᱟ ᱱᱩᱱᱩ, ᱚᱱᱟ ᱛᱚᱣᱟ ᱠᱚᱠᱚ ᱜᱮᱫ ᱜᱤᱰᱤ ᱠᱟᱜ ᱱᱟ᱾ ᱟᱨ ᱠᱚᱲᱟ ᱦᱚᱯᱚᱱᱟᱜ ᱡᱟᱦᱟᱸ ᱞᱤᱝᱜᱚ ᱠᱚ ᱢᱮᱱᱮᱜᱼᱟ, ᱞᱤᱝᱜᱚ ᱠᱚ ᱜᱮᱫ ᱜᱤᱰᱤ ᱠᱮᱜᱼᱟ ᱟᱨ ᱚᱱᱠᱟ ᱠᱟᱛᱮ ᱴᱩᱠᱲᱟᱹ ᱠᱟᱛᱮ ᱠᱚ ᱜᱤᱰᱤ ᱠᱮᱫ ᱠᱚᱣᱟ᱾ ᱤᱱᱟᱹᱠᱷᱟᱱ ᱱᱚᱣᱟ ᱫᱚ ᱪᱮᱫ ᱠᱟᱨᱣᱟᱭ ᱛᱟᱦᱮᱸ ᱠᱟᱱᱟ ᱟᱨ ᱪᱮᱫᱟᱜ ᱥᱟᱞᱠᱷᱟᱱ ᱢᱩᱨᱢᱩ ᱱᱚᱣᱟ ᱨᱮ ᱛᱷᱤᱨ ᱮᱱᱟᱭ, ᱵᱮᱠ ᱢᱟᱨᱟᱣ ᱠᱮᱜᱼᱟ? ᱛᱚ ᱟᱹᱰᱤᱜᱟᱱ ᱥᱟᱣᱟᱞ ᱢᱮᱱᱟᱜᱼᱟ᱾ ᱪᱚᱞᱚ, ᱩᱱᱤ ᱫᱚ ᱵᱮᱠᱛᱤᱜᱚᱛ ᱨᱮ ᱵᱟᱵᱚᱱ ᱪᱟᱞᱟᱜᱼᱟ᱾ ᱢᱟᱢᱞᱟ ᱦᱩᱭᱩᱜ ᱠᱟᱱᱟ, ᱤᱭᱩᱱᱤᱯᱷᱚᱨᱢ ᱥᱤᱵᱤᱞ ᱠᱳᱰ ᱨᱮ ᱥᱟᱞᱠᱷᱟᱱ ᱢᱩᱨᱢᱩ ᱵᱟᱭ ᱢᱮᱱ ᱫᱟᱲᱮᱭᱟᱜᱼᱟ ᱵᱤᱨᱳᱫᱷ ᱨᱮ᱾ ᱪᱮᱫᱟᱜ ᱥᱮ ᱱᱚᱣᱟ ᱵᱤᱨᱳᱫᱷ ᱨᱮ ᱢᱮᱱ ᱟᱠᱟᱫ ᱠᱷᱟᱱ ᱟᱡ ᱡᱟᱦᱟᱸ ᱠᱟᱹᱢᱤ ᱨᱮᱠᱚ ᱞᱟᱜᱟᱣ ᱟᱠᱟᱫᱮᱭᱟ, ᱚᱸᱰᱮ ᱠᱷᱚᱱ ᱦᱩᱭ ᱫᱟᱲᱮᱭᱟᱜᱼᱟ ᱟᱡ ᱥᱯᱚᱱᱥᱚᱨ ᱠᱚ ᱠᱚᱢᱟ, ᱭᱟ ᱠᱚ ᱵᱟᱠᱚ ᱮᱢᱟᱭᱟ᱾ ᱪᱮᱫᱟᱜ ᱥᱮ ᱱᱩᱭ ᱫᱚ ᱯᱤᱭᱳᱨᱞᱤ ᱱᱩᱭ ᱫᱚ ᱟᱹᱫᱤᱵᱟᱹᱥᱤ ᱪᱟᱵᱟ ᱞᱟᱹᱜᱤᱫ ᱜᱮ ᱱᱚᱣᱟ ᱨᱮ ᱠᱟᱹᱢᱤ ᱨᱮ ᱢᱮᱱᱟᱭᱟ᱾ ᱟᱨ ᱵᱟᱝᱠᱷᱟᱱ ᱫᱚ ᱤᱭᱩᱱᱤᱯᱷᱚᱨᱢ ᱥᱤᱵᱤᱞ ᱠᱳᱰ ᱫᱚ ᱡᱮᱛᱮ ᱠᱷᱚᱱ ᱠᱷᱟᱛᱟᱨᱱᱟᱠᱟᱜ ᱠᱟᱱᱟ, ᱱᱚᱣᱟᱛᱮ ᱟᱹᱫᱤᱵᱟᱹᱥᱤ ᱪᱟᱵᱟ ᱩᱛᱟᱹᱨᱚᱜᱼᱟ ᱠᱚ᱾ ᱥᱟᱨᱱᱟ ᱛᱮᱫᱚ ᱵᱟᱠᱚ ᱪᱟᱵᱟᱜᱼᱟ᱾ ᱥᱟᱨᱱᱟ ᱞᱮᱱᱠᱷᱟᱱ, ᱞᱟᱹᱭ ᱟᱹᱵᱤᱱ ᱠᱟᱱᱟᱞᱤᱧ, ᱥᱟᱨᱱᱟ ᱞᱮᱱᱠᱷᱟᱱ ᱤᱭᱩᱱᱤᱯᱷᱟᱭᱰᱚᱜᱼᱟ ᱚᱱᱟ ᱫᱚ᱾ ᱚᱱᱟ ᱤᱭᱩᱱᱤᱯᱷᱟᱭᱰᱚᱜᱼᱟ, ᱛᱟᱭᱱᱚᱢ ᱚᱱᱟ ᱫᱚ ᱟᱹᱵᱤᱱ ᱡᱩᱰᱤᱥᱤᱭᱟᱨᱤ ᱮᱠᱴ ᱨᱮᱵᱤᱱ ᱪᱟᱞᱟᱜᱼᱟ᱾ ᱡᱟᱦᱟᱸ ᱦᱤᱞᱳᱜ ᱜᱮ ᱠᱳᱰᱤᱯᱷᱟᱭᱰᱚᱜᱼᱟ ᱵᱤᱱ, ᱡᱟᱦᱟᱸ ᱦᱤᱞᱳᱜ ᱵᱤᱱ ᱠᱳᱰᱤᱯᱷᱟᱭᱰᱟ, ᱟᱹᱵᱤᱱᱟᱜ ᱱᱚᱣᱟ ᱫᱷᱚᱨᱚᱢ ᱠᱳᱰᱤᱯᱷᱟᱭᱰᱚᱜᱼᱟ, ᱠᱳᱰ ᱮ ᱧᱟᱢ ᱠᱟᱱᱟᱭ ᱛᱚ, ᱠᱳᱰᱤᱯᱷᱟᱭᱰ, ᱠᱳᱰᱤᱯᱷᱤᱠᱮᱥᱚᱱ᱾ ᱤᱱᱟᱹ ᱠᱷᱟᱱ ᱠᱳᱰᱤᱯᱷᱟᱭᱰ ᱟᱠᱟᱱ ᱠᱷᱟᱱ ᱟᱹᱵᱤᱱ ᱫᱚ ᱛᱟᱭᱱᱚᱢ ᱫᱚ ᱡᱟᱦᱟᱸ ᱜᱮ ᱟᱹᱵᱤᱱᱟᱜ ᱱᱤᱛᱚᱜ ᱱᱚᱱ ᱡᱩᱰᱤᱥᱤᱭᱟᱨᱤ ᱮᱠᱴ ᱛᱮᱵᱤᱱ ᱤᱭᱟᱹᱜ ᱠᱟᱱᱟ, ᱟᱹᱵᱤᱱ ᱡᱟᱦᱟᱸ ᱡᱮ ᱜᱟᱭᱰᱮᱰᱚᱜ ᱠᱟᱱᱟ, ᱟᱹᱵᱤᱱ ᱱᱚᱱ ᱡᱩᱰᱤᱥᱤᱭᱟᱨᱤ ᱠᱷᱚᱱ ᱡᱩᱰᱤᱥᱤᱭᱟᱨᱤ ᱨᱮᱵᱤᱱ ᱠᱚᱱᱵᱷᱟᱨᱴᱚᱜᱼᱟ᱾ ᱥᱟᱞᱠᱷᱟᱱ ᱢᱩᱨᱢᱩ ᱡᱩᱰᱤᱥᱤᱭᱟᱨᱤ ᱟᱨ ᱱᱚᱱ ᱡᱩᱰᱤᱥᱤᱭᱟᱨᱤ ᱰᱤᱯᱷᱟᱨᱮᱱᱥ ᱫᱚ ᱵᱟᱭ ᱞᱟᱹᱞᱟᱹᱭᱟ, ᱪᱮᱫᱟᱜ ᱥᱮ ᱩᱱᱤ ᱡᱩᱰᱤᱥᱤᱭᱟᱨᱤ ᱮᱠᱴ ᱨᱮ ᱟᱹᱵᱤᱱ ᱤᱫᱤᱭᱮᱫ ᱵᱤᱱᱟ, ᱡᱩᱰᱤᱥᱤᱭᱟᱨᱤ ᱥᱤᱥᱴᱮᱢ ᱨᱮ ᱟᱹᱵᱤᱱ ᱠᱚᱱᱵᱷᱟᱨᱴᱮᱰ ᱵᱤᱱᱟ, ᱟᱹᱵᱤᱱ ᱰᱟᱭᱞᱩᱴᱮᱰ ᱵᱤᱱᱟ᱾ ᱱᱚᱣᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱪᱮᱫᱟᱜ ᱥᱮ ᱥᱟᱨᱱᱟ ᱫᱷᱚᱨᱚᱢ ᱡᱩᱫᱤ ᱠᱳᱰᱤᱯᱷᱟᱭᱰ ᱟᱠᱟᱱ ᱠᱷᱟᱱ, ᱠᱳᱰ ᱮ ᱢᱮᱱᱮᱫᱼᱟ ᱛᱚ, ᱥᱟᱨᱱᱟ ᱫᱷᱚᱨᱚᱢ ᱡᱩᱫᱤ ᱠᱳᱰ ᱮᱱᱟ, ᱤᱱᱟᱹᱠᱷᱟᱱ ᱟᱢᱟᱜ ᱦᱤᱱᱫᱩ ᱡᱟᱦᱟᱸ ᱡᱮ ᱢᱮᱴᱟᱪᱷᱟᱨᱤ ᱞᱚ ᱠᱚ ᱢᱮᱱᱟ, ᱦᱤᱱᱫᱩ ᱮᱠᱴ ᱡᱟᱦᱟᱸ ᱠᱚ ᱢᱮᱱᱮᱫᱼᱟ, ᱤᱱᱟᱹᱠᱷᱟᱱ ᱟᱹᱵᱤᱱᱟᱜ ᱦᱤᱱᱫᱩ ᱢᱮᱨᱮᱡᱽ ᱮᱠᱴ, ᱪᱟᱦᱮ ᱟᱹᱵᱤᱱᱟᱜ ᱦᱤᱱᱫᱩ ᱢᱮᱴᱟᱪᱷᱟᱨᱤ ᱞᱚ ᱛᱮᱵᱤᱱ ᱜᱟᱭᱤᱰᱚᱜᱼᱟ᱾ ᱟᱫᱚ ᱚᱱᱟ ᱜᱟᱭᱤᱰ, ᱚᱱᱟ ᱮᱠᱴ ᱛᱟᱹᱵᱤᱱ ᱟᱹᱵᱤᱱ ᱪᱮᱛᱟᱱ ᱨᱮ ᱦᱟᱹᱵᱤᱜᱼᱟ, ᱪᱮᱫᱟᱜ ᱥᱮ ᱟᱹᱵᱤᱱ ᱠᱳᱰᱤᱯᱷᱤᱠᱮᱥᱚᱱ ᱮᱱᱟ ᱵᱤᱱ᱾ ᱟᱹᱵᱤᱱ ᱱᱚᱱ ᱡᱩᱰᱤᱥᱤᱭᱟᱞ ᱠᱟᱱᱴᱨᱤ ᱠᱟᱱᱟ ᱤᱱᱰᱤᱭᱟ ᱫᱚ, ᱤᱱᱰᱤᱭᱟ ᱱᱚᱱ ᱡᱩᱰᱤᱥᱤᱭᱟᱞ ᱠᱟᱱᱴᱨᱤ ᱠᱟᱱᱟ, ᱟᱨ ᱴᱨᱟᱭᱵᱟᱞ ᱫᱚᱠᱚ ᱱᱚᱱ ᱡᱩᱰᱤᱥᱤᱭᱟᱞ ᱯᱟᱨᱥᱚᱱ ᱠᱟᱱᱟ ᱠᱚ᱾ ᱤᱱᱟᱹᱠᱷᱟᱱ ᱡᱩᱫᱤ ᱤᱱᱰᱤᱭᱟ ᱱᱚᱱ ᱡᱩᱰᱤᱥᱤᱭᱟᱞ ᱠᱟᱱᱟ, ᱤᱱᱟᱹᱠᱷᱟᱱ ᱴᱨᱟᱭᱵᱟᱞ ᱱᱚᱱ ᱡᱩᱰᱤᱥᱤᱭᱟᱞ ᱠᱟᱱᱟ ᱠᱚ, ᱫᱤᱥᱚᱢ ᱤᱱᱟᱹᱠᱷᱟᱱ ᱚᱠᱚᱭᱟᱜ ᱦᱩᱭᱮᱱᱟ? ᱯᱨᱩᱯᱷ ᱮᱱᱟ ᱛᱚ ᱟᱵᱚᱣᱟᱜ᱾ ᱡᱩᱫᱤ ᱟᱵᱚᱣᱟᱜ ᱫᱤᱥᱚᱢ ᱠᱟᱱᱟ, ᱤᱱᱟᱹᱠᱷᱟᱱ ᱩᱱᱤᱭᱟᱜ ᱠᱟᱹᱱᱩᱱ ᱱᱚᱰᱮ ᱪᱤᱠᱟ ᱞᱟᱜᱟᱜᱼᱟ? ᱚᱱᱟ ᱞᱟᱹᱜᱤᱫ ᱛᱮ ᱟᱨᱴᱤᱠᱮᱞ 13 ᱨᱮᱱᱟᱜ 1 ᱟᱨ 2 ᱨᱮᱫᱚ ᱱᱚᱣᱟ ᱜᱮ ᱢᱮᱱ ᱟᱠᱟᱫᱼᱟᱭ ᱡᱮ ᱱᱚᱰᱮᱱᱟᱜ ᱠᱟᱹᱱᱩᱱ ᱠᱷᱚᱱ ᱡᱩᱫᱤ ᱡᱟᱦᱟᱸ ᱜᱮ ᱰᱤᱯᱷᱟᱨᱮᱱᱥ ᱯᱟᱨᱞᱟᱢᱮᱱᱴ ᱮ ᱵᱮᱱᱟᱣᱟᱭ, ᱚᱱᱟ ᱠᱟᱹᱱᱩᱱ ᱫᱚ ᱱᱚᱰᱮ ᱫᱚ ᱚᱴᱳᱢᱮᱴᱤᱠᱟᱞᱤ ᱱᱟᱞ ᱮᱱᱰ ᱵᱷᱚᱭᱰᱚᱜᱼᱟ, ᱢᱟᱱᱮ ᱥᱩᱱᱱᱚᱜᱼᱟ, ᱨᱟᱫᱽ ᱥᱟᱢᱡᱷᱟ ᱡᱟᱭᱮᱜᱟ, ᱱᱚᱝᱠᱟ ᱚᱞ ᱢᱮᱱᱟᱜᱼᱟ᱾ ᱟᱫᱚ ᱥᱟᱞᱠᱷᱟᱱ ᱢᱩᱨᱢᱩ ᱱᱚᱣᱟ ᱟᱨᱴᱤᱠᱮᱞ 13 ᱨᱮᱱᱟᱜ ᱵᱟᱭ ᱠᱟᱛᱷᱟᱭᱟ᱾ ᱱᱚᱣᱟ ᱜᱮ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱟᱨ ᱵᱟᱝᱜᱟᱞ ᱨᱮ ᱵᱟᱹᱲᱤ ᱡᱳᱨ ᱠᱚ ᱯᱟᱸᱡᱟ ᱟᱠᱟᱫᱮᱭᱟ, ᱡᱷᱟᱲᱠᱷᱚᱸᱰ ᱨᱮᱫᱚ ᱟᱞᱮ ᱫᱚᱠᱚ ᱵᱟᱹᱜᱤᱭᱟᱫ ᱫᱮᱭᱟ ᱟᱹᱰᱤ ᱜᱟᱱ᱾ ᱟᱫᱚ ᱚᱱᱛᱮᱱ ᱵᱟᱝᱜᱟᱞ ᱨᱮᱱ ᱦᱚᱲ ᱜᱮ ᱱᱤᱛᱚᱜ ᱠᱚ ᱯᱟᱸᱡᱟ ᱟᱠᱟᱫᱮᱭᱟ, ᱤᱭᱩᱱᱤᱯᱷᱚᱨᱢ ᱨᱮᱱᱟᱜ ᱪᱮᱫ ᱦᱚᱸ ᱵᱟᱭ ᱢᱮᱱᱟ, ᱤᱭᱩᱱᱤᱯᱷᱚᱨᱢ ᱥᱤᱵᱤᱞ ᱠᱳᱰ ᱨᱮᱱᱟᱜ᱾ ᱛᱚ ᱟᱵᱚ ᱚᱱᱮ ᱵᱟᱠᱚ ᱢᱮᱱᱟ, ᱚᱱᱟ ᱟᱵᱚ ᱫᱩᱨᱫᱚᱨᱥᱤᱛᱟ ᱛᱟᱵᱚᱱ ᱠᱚᱢ ᱜᱮᱭᱟ᱾ ᱟᱵᱚ ᱥᱟᱱᱛᱟᱲ ᱠᱚᱣᱟᱜ ᱫᱩᱨᱫᱚᱨᱥᱤᱛᱟ ᱛᱟᱵᱚᱱ ᱠᱚᱢ ᱜᱮᱭᱟ᱾ ᱟᱨ ᱚᱱᱟᱛᱮ ᱟᱹᱰᱤ ᱞᱚᱜᱚᱱ ᱵᱚᱱ, ᱟᱵᱚ ᱵᱚᱱ ᱠᱚᱱᱯᱷᱤᱭᱩᱡᱚᱜᱼᱟ᱾ ᱡᱟᱦᱟᱱᱟᱜ ᱜᱮ ᱡᱟᱦᱟᱸᱭ ᱟᱹᱰᱤ ᱞᱟᱪᱷᱟ ᱮ ᱞᱟᱹᱭ ᱟᱵᱚᱱ ᱠᱷᱟᱱ ᱫᱚ ᱚᱱᱟ ᱨᱮᱵᱚᱱ ᱯᱷᱟᱸᱥᱟᱣ ᱮᱱᱟ, ᱯᱟᱹᱛᱭᱟᱹᱜ ᱟᱵᱚᱱ᱾ ᱡᱮ ᱟᱵᱚ ᱚᱱᱟ ᱥᱟᱪᱪᱟᱭ ᱡᱟᱦᱟᱸ ᱢᱮᱱᱟᱜᱼᱟ, ᱮᱠᱪᱩᱭᱟᱞ ᱯᱷᱮᱠᱴ ᱪᱮᱫ ᱠᱟᱱᱟ, ᱠᱚᱱᱥᱴᱤᱴᱤᱭᱩᱥᱚᱱᱟᱞ ᱪᱮᱫ ᱮ ᱢᱮᱱᱮᱜᱼᱟ, ᱟᱢ ᱚᱱᱟ ᱡᱤᱱᱤᱥ ᱫᱚ ᱵᱟᱢ ᱧᱮᱧᱮᱞ ᱠᱟᱱᱟ, ᱚᱱᱟ ᱵᱟᱲᱟᱭ ᱨᱮᱱᱟᱜ ᱵᱟᱢ ᱪᱮᱥᱴᱟᱭᱮᱜᱼᱟ᱾ ᱚᱞ ᱯᱟᱲᱦᱟᱣ ᱛᱮᱵᱚᱱ ᱥᱤᱠᱷᱱᱟᱹᱛ ᱮᱱᱟ ᱛᱚ, ᱱᱤᱛᱚᱜ ᱫᱚ ᱚᱱᱟ ᱠᱚᱫᱚ ᱪᱮᱫ ᱫᱚᱨᱠᱟᱨ ᱠᱟᱱᱟ, ᱚᱱᱟ ᱯᱟᱱᱛᱮ ᱫᱚᱨᱠᱟᱨ ᱠᱟᱱᱟ, ᱡᱮ ᱥᱟᱞᱠᱷᱟᱱ ᱪᱮᱫ ᱮ ᱢᱮᱱᱮᱜᱼᱟ, ᱥᱩᱨᱚᱡᱽ ᱥᱤᱝ ᱵᱮᱥᱨᱟ ᱪᱮᱫ ᱮ ᱢᱮᱱᱮᱜᱼᱟ, ᱱᱤᱛᱭᱟᱱᱚᱱᱫ ᱦᱮᱢᱵᱨᱚᱢ ᱪᱮᱫ ᱮ ᱢᱮᱱᱮᱜᱼᱟ, ᱪᱮ ᱵᱟᱝᱜᱟᱞ ᱨᱮᱱ ᱡᱟᱦᱟᱸᱭ ᱜᱮ ᱨᱩᱯᱪᱟᱸᱫᱽ ᱞᱮᱠᱟᱱ ᱠᱚ ᱪᱮᱫ ᱠᱚ ᱢᱮᱱ ᱮᱫᱟ᱾ ᱛᱚ ᱟᱵᱚ ᱱᱚᱣᱟ ᱡᱤᱱᱤᱥ ᱱᱮᱛᱟ ᱠᱚ ᱪᱮᱫ ᱠᱚ ᱨᱚᱲᱮᱜᱼᱟ, ᱚᱱᱟ ᱠᱟᱹᱡ ᱫᱷᱟᱨᱟ ᱵᱟᱵᱚᱱ ᱠᱚᱢᱯᱮᱭᱟᱨᱟ᱾ ᱠᱚᱱᱥᱴᱤᱴᱤᱭᱩᱥᱚᱱᱟᱞᱤ ᱚᱱᱟ ᱫᱚ ᱠᱟᱹᱡ ᱚᱱᱟ ᱠᱨᱚᱥ ᱪᱮᱠ ᱵᱟᱠᱚ ᱢᱮᱱᱟ, ᱠᱨᱚᱥ ᱪᱮᱠ ᱫᱚᱨᱠᱟᱨ ᱠᱟᱱᱟ ᱠᱤ ᱱᱩᱭ ᱚᱱᱟ ᱮᱠᱴ ᱛᱟᱦᱟᱛ ᱨᱮ ᱢᱮᱱᱮᱜᱼᱟᱭ ᱪᱮ ᱱᱩᱭ ᱟᱵᱚᱭ ᱜᱩᱞᱢᱟᱞᱮᱫ ᱵᱚᱱᱟᱭ᱾ ᱟᱫᱚ ᱱᱚᱝᱠᱟ ᱟᱠᱟᱱᱟ᱾ ᱟᱫᱚ ᱚᱱᱟᱛᱮ ᱟᱹᱞᱤᱧᱟᱜ ᱱᱚᱣᱟ ᱜᱮ ᱢᱮᱱ ᱡᱮ ᱡᱟᱦᱟᱸ ᱛᱤᱱᱟᱹᱜ ᱜᱮ ᱭᱟᱝ ᱜᱨᱩᱯ ᱢᱮᱱᱟᱜ ᱠᱚᱣᱟ, ᱤᱭᱩᱱᱤᱯᱷᱚᱨᱢ ᱥᱤᱵᱤᱞ ᱠᱳᱰ ᱜᱩᱜᱚᱞ ᱨᱮᱦᱚᱸ ᱧᱟᱢᱚᱜᱼᱟ᱾ ᱜᱩᱜᱚᱞ ᱨᱮ ᱚᱱᱟ ᱴᱟᱭᱤᱯ ᱞᱮᱠᱷᱟᱱ ᱜᱮ ᱢᱳᱵᱟᱭᱤᱞ ᱨᱮ ᱦᱤᱡᱩᱜᱼᱟ᱾ ᱚᱱᱟ ᱯᱟᱲᱦᱟᱣ ᱢᱟ, ᱪᱮᱫ ᱰᱨᱟᱯᱷᱴ ᱟᱠᱚ ᱠᱚ ᱵᱮᱱᱟᱣ ᱟᱠᱟᱫ᱾ ᱟᱨ ᱵᱟᱝᱠᱷᱟᱱ ᱫᱚ ᱟᱵᱚ ᱵᱚᱱ ᱮᱲᱮ ᱦᱚᱪᱚᱜ ᱞᱟᱹᱜᱤᱫ ᱟᱵᱚᱣᱟᱜ ᱨᱟᱭᱤᱴᱥ ᱡᱟᱦᱟᱸ ᱜᱮ ᱮᱴᱨᱚᱥᱤᱴᱤ ᱮᱠᱴ ᱠᱚ ᱢᱮᱱᱟᱜᱼᱟ, ᱡᱟᱦᱟᱸ ᱴᱨᱟᱭᱵᱟᱞ ᱯᱨᱚᱴᱮᱠᱥᱚᱱ ᱡᱟᱦᱟᱸ ᱜᱮ ᱮᱠᱴ ᱢᱮᱱᱟᱜᱼᱟ ᱤᱱᱰᱤᱭᱟ ᱨᱮ, ᱴᱨᱟᱭᱵᱟᱞ ᱞᱮᱱᱰ ᱯᱨᱚᱴᱮᱠᱥᱚᱱ ᱡᱟᱦᱟᱸ ᱜᱮ ᱞᱚ ᱢᱮᱱᱟᱜᱼᱟ, ᱱᱚᱣᱟ ᱠᱚ ᱥᱟᱱᱟᱢᱟᱜ ᱡᱤᱱᱤᱥ ᱢᱤᱫ ᱫᱷᱟᱣ ᱨᱮᱜᱮ ᱤᱭᱩᱱᱤᱯᱷᱚᱨᱢ ᱥᱤᱵᱤᱞ ᱠᱳᱰ ᱛᱮ ᱪᱟᱵᱟ ᱩᱛᱟᱹᱨᱚᱜᱼᱟ᱾ ᱱᱩᱱᱟᱹᱜ ᱠᱷᱟᱛᱟᱨᱱᱟᱠ ᱡᱤᱱᱤᱥ ᱠᱟᱱᱟ᱾ ᱢᱟ ᱟᱨ ᱪᱮᱫ?